ᱥᱚᱵᱥᱮ ᱯᱮᱦᱞᱮ ᱯᱞᱮ ᱥᱴᱳᱨ ᱵᱚ ᱳᱯᱮᱱ ᱠᱮᱜᱼᱟ᱾ ᱯᱞᱮ ᱥᱴᱳᱨ ᱳᱯᱮᱱ ᱠᱟᱛᱮ ᱱᱚᱰᱮ ᱚᱞ ᱟᱠᱟᱱ ᱥᱟᱨᱪ ᱨᱮ, ᱥᱟᱨᱪ ᱨᱮ ᱪᱟᱞᱟᱣ ᱠᱟᱛᱮ ᱱᱚᱰᱮ ᱵᱚ ᱠᱞᱤᱠ ᱠᱮᱜᱼᱟ ᱣᱤᱝᱠ ᱢᱮᱡᱤᱠ᱾ ᱳᱠᱮ, WINK magic. ᱳᱠᱮ, ᱛᱚ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱣᱟ ᱳᱯᱮᱱ ᱨᱮᱵᱚ ᱠᱞᱤᱠᱟ᱾ ᱳᱯᱮᱱ ᱨᱮ ᱠᱞᱤᱠ ᱠᱟᱛᱮ ᱱᱚᱣᱟ ᱠᱟᱹᱴᱤ ᱜᱤᱰᱤ ᱠᱟᱜᱼᱟ ᱵᱚ ᱱᱚᱣᱟ ᱫᱚ᱾ ᱛᱟᱨᱯᱚᱨᱮ ᱞᱟᱛᱟᱨ ᱨᱮ ᱢᱮᱱᱟᱜᱼᱟ ᱦᱮᱞᱳ ᱴᱚᱱ, ᱱᱚᱜᱼᱚ ᱱᱚᱰᱮ ᱚᱞ ᱟᱠᱟᱱᱟ᱾ ᱱᱚᱰᱮ ᱦᱮᱞᱳ ᱴᱚᱱ ᱚᱠᱟᱭᱮᱱᱟ? ᱱᱚᱜᱼᱚ ᱱᱚᱰᱮ ᱚᱞ ᱟᱠᱟᱱᱟ ᱦᱮᱞᱳ ᱴᱚᱱ᱾ ᱳᱠᱮ, ᱛᱚ ᱱᱚᱜᱼᱚ ᱱᱚᱣᱟ ᱦᱮᱞᱳ ᱴᱚᱱ ᱨᱮᱵᱚ ᱠᱞᱤᱠ ᱠᱮᱜᱼᱟ᱾ ᱠᱞᱤᱠ ᱠᱮᱫ ᱵᱟᱫ ᱪᱮᱫ ᱵᱚ ᱪᱤᱠᱟᱹᱭᱟ? ᱪᱮᱛᱟᱱ ᱨᱮ ᱚᱞ ᱟᱠᱟᱱᱟ ᱦᱮᱞᱳ ᱴᱚᱱᱥ, ᱚᱸᱰᱮ ᱵᱚ ᱠᱞᱤᱠᱟ᱾ ᱳᱠᱮ, ᱛᱚ ᱚᱸᱰᱮ ᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱚᱞ ᱟᱠᱟᱱᱟ ᱟᱨᱴᱤᱥᱴ ᱥᱚᱝ ᱯᱚᱰᱠᱟᱥᱴ ᱠᱚ ᱡᱟᱭᱜᱟ ᱨᱮ ᱟᱵᱚ ᱥᱤᱝᱜᱚᱨᱟᱜ ᱧᱩᱛᱩᱢ ᱵᱚ ᱚᱞᱟ᱾ ᱜᱚᱝᱜᱟᱫᱷᱚᱨ ᱵᱤᱱᱫᱷᱟᱬᱤ, ᱤᱧ ᱢᱤᱫᱴᱟᱝ ᱥᱤᱝᱜᱚᱨᱟᱜ ᱧᱩᱛᱩᱢ ᱤᱧ ᱚᱞᱮᱜᱼᱟ᱾ ᱛᱚ ᱧᱮᱞ ᱫᱟᱲᱮᱭᱟᱜ ᱠᱟᱱ ᱜᱮᱭᱟ, ᱟᱭᱢᱟ ᱜᱟᱱ ᱥᱮᱨᱮᱧ ᱱᱚᱣᱟ ᱞᱟᱛᱟᱨ ᱨᱮ ᱟᱹᱣᱨᱤ ᱚᱞ ᱯᱩᱨᱟᱹᱣ ᱛᱮᱜᱮ ᱦᱤᱡᱩᱜ ᱠᱟᱱᱟ᱾ ᱛᱚ ᱚᱱᱟ ᱠᱚ ᱵᱷᱤᱛᱤᱨ ᱨᱮ ᱚᱠᱟ ᱠᱚᱯᱮ ᱠᱩᱥᱤᱭᱟᱠᱚ ᱛᱟᱵᱚᱱᱟ ᱵᱟ ᱚᱠᱟ ᱥᱮᱨᱮᱧ ᱠᱚᱯᱮ ᱠᱩᱥᱤᱭᱟᱜᱼᱟ, ᱚᱱᱟ ᱥᱮᱨᱮᱧ ᱜᱮᱯᱮ ᱥᱤᱞᱮᱠᱴ ᱫᱟᱲᱮᱭᱟᱜ ᱛᱟᱵᱚᱱᱟ᱾ ᱛᱚ ᱤᱧ ᱢᱤᱫᱴᱟᱝ ᱥᱮᱨᱮᱧ ᱱᱟᱦᱟᱜ ᱤᱧ ᱥᱮᱴ ᱟᱠᱟᱫᱼᱟ, ᱚᱱᱟ ᱥᱮᱨᱮᱧ ᱱᱚᱰᱮᱧ ᱢᱟᱨᱠ ᱠᱮᱜᱼᱟ, ᱱᱚᱜᱼᱚᱭ ᱯᱮᱭᱟᱨ ᱣᱟᱞᱟ ᱱᱚᱡᱚᱨ᱾ ᱛᱚ ᱚᱱᱟ ᱯᱮᱭᱟᱨ ᱣᱟᱞᱟ ᱱᱚᱡᱚᱨ ᱨᱮᱵᱚ ᱠᱞᱤᱠ ᱠᱮᱜᱼᱟ᱾ ᱠᱞᱤᱠ ᱠᱮᱫ ᱵᱟᱫᱮ ᱱᱚᱰᱮ ᱚᱞ ᱟᱠᱟᱫ ᱞᱟᱛᱟᱨ ᱨᱮ ᱜᱮᱴ ᱯᱨᱤᱢᱤᱭᱟᱢ᱾ ᱛᱚ ᱯᱷᱟᱥᱴ ᱴᱟᱭᱤᱢ ᱚᱠᱚᱭ ᱠᱚ ᱱᱟᱦᱟᱜ ᱯᱮ ᱦᱮᱞᱳ ᱴᱚᱱ ᱯᱮ ᱥᱮᱴ ᱛᱟᱵᱚᱱᱟ, ᱩᱱᱠᱩ ᱠᱚ ᱞᱟᱹᱜᱤᱫ ᱫᱚ ᱱᱟᱦᱟᱜ ᱜᱮᱴ ᱯᱨᱤᱢᱤᱭᱟᱢ ᱫᱚ ᱵᱟᱭ ᱚᱞᱟ᱾ ᱛᱚ ᱱᱚᱰᱮ ᱫᱚ ᱱᱟᱦᱟᱜ ᱢᱤᱫᱴᱟᱝ ᱮᱰ ᱧᱮᱞ ᱦᱩᱭᱩᱜᱼᱟ᱾ ᱮᱰ ᱧᱮᱞ ᱦᱩᱭ ᱯᱚᱨᱮ ᱥᱮᱴ, ᱢᱟᱱᱮ ᱥᱮᱴᱚᱜ ᱛᱟᱯᱮᱭᱟ ᱱᱟᱦᱟᱜ᱾ ᱳᱠᱮ, ᱛᱚ ᱥᱮᱴ ᱞᱮᱱᱠᱷᱟᱱ ᱪᱮᱫ ᱦᱩᱭᱩᱜᱼᱟ? ᱢᱳᱵᱟᱭᱤᱞ ᱛᱮ ᱢᱤᱫᱴᱟᱝ ᱢᱮᱥᱮᱡᱽ ᱪᱟᱞᱟᱜᱼᱟ᱾ ᱚᱱᱟ ᱢᱮᱥᱮᱡᱽ ᱫᱚ ᱪᱮᱫ ᱞᱮᱠᱟᱱᱟᱜ ᱢᱮᱥᱮᱡᱽ ᱦᱩᱭ ᱠᱚᱜᱼᱟ ᱢᱟᱥᱮ? ᱛᱚ ᱱᱚᱰᱮ ᱢᱮᱥᱮᱡᱽ ᱵᱚᱠᱥ ᱨᱮ ᱠᱷᱩᱞᱟᱹᱣ ᱠᱟᱛᱮ ᱤᱧ ᱫᱮᱠᱷᱟᱣ ᱟᱵᱚᱱ ᱠᱟᱱ ᱛᱟᱵᱚᱱᱟᱹᱧ᱾ ᱛᱚ ᱱᱚᱰᱮ ᱣᱤᱝᱠ ᱢᱮᱡᱤᱠ ᱦᱮᱡ ᱟᱠᱟᱱᱟ᱾ ᱱᱚᱰᱮ ᱠᱟᱱᱟ ᱪᱮᱛᱟᱱ ᱨᱮ ᱚᱞ ᱟᱠᱟᱱᱟ ᱚᱱᱮ "Hello Tone service will be activated shortly on your Airtel mobile." ᱳᱠᱮ, ᱛᱚ ᱞᱟᱛᱟᱨ ᱨᱮ ᱚᱞ ᱟᱠᱟᱱᱟ "Caller will hear ᱯᱮᱭᱟᱨ ᱣᱟᱞᱟ ᱱᱚᱡᱚᱨ as your Hello Tone." ᱳᱠᱮ, ᱛᱚ ᱱᱚᱜᱼᱚ ᱱᱚᱝᱠᱟᱱᱟᱜ ᱢᱮᱥᱮᱡᱽ ᱦᱤᱡᱩᱜ ᱛᱟᱯᱮᱭᱟ, ᱮᱸᱰᱮᱠᱷᱟᱱ ᱫᱚᱯᱮ ᱵᱟᱲᱟᱭ ᱫᱟᱲᱮᱭᱟᱜᱼᱟ ᱥᱮᱴ ᱮᱱᱟ ᱢᱮᱱᱛᱮ᱾ ᱳᱠᱮ, ᱛᱚ ᱜᱚᱝᱜᱟᱫᱷᱚᱨ ᱵᱤᱱᱫᱷᱟᱬᱤ ᱵᱚ ᱥᱟᱨᱪ ᱠᱮᱫᱮᱭᱟ᱾ ᱱᱤᱛᱚᱜ ᱟᱨ ᱢᱤᱫᱴᱟᱝ ᱵᱚ ᱥᱟᱨᱪᱮᱭᱟ᱾ ᱥᱟᱯᱳᱡᱽ ᱚᱠᱚᱭ ᱵᱚ ᱥᱟᱨᱪᱮᱭᱟ? ᱨᱩᱯᱟᱹᱞᱤ ᱫᱟᱹᱭ ᱛᱟᱹᱠᱤᱱ ᱵᱚ ᱥᱟᱨᱪ ᱠᱤᱱᱟ᱾ ᱳᱠᱮ, ᱩᱱᱠᱤᱱᱟᱜ ᱦᱩᱭᱩᱜ ᱠᱟᱱᱟ, ᱧᱩᱛᱩᱢ ᱦᱩᱭᱩᱜ ᱠᱟᱱᱟ ᱨᱩᱯᱟᱹᱞᱤ ᱦᱮᱢᱵᱨᱚᱢ᱾ ᱛᱚ ᱨᱩᱯᱟᱹᱞᱤ ᱵᱚ ᱚᱞ ᱠᱮᱜᱼᱟ ᱱᱚᱰᱮ᱾ ᱛᱚ ᱦᱮᱢ ᱚᱞ ᱵᱟᱲᱟ ᱛᱮᱜᱮ ᱯᱩᱨᱟᱹ ᱠᱚᱢᱯᱞᱤᱴ ᱟᱡᱟᱜ ᱛᱤᱱᱟᱹᱜ ᱮ ᱥᱮᱨᱮᱧ ᱟᱠᱟᱫᱼᱟ, ᱚᱱᱟ ᱠᱚ ᱥᱮᱨᱮᱧ ᱡᱷᱚᱛᱚ ᱱᱚᱰᱮ ᱦᱮᱡ ᱫᱟᱲᱮᱭᱟᱜ ᱠᱟᱱᱟ᱾ ᱚᱱᱟ ᱠᱚ ᱯᱮ ᱥᱤᱞᱮᱠᱴ ᱠᱟᱛᱮ ᱯᱮ ᱯᱞᱮ ᱠᱟᱛᱮ ᱯᱮ ᱟᱸᱡᱚᱢ ᱫᱟᱲᱮᱭᱟᱜ ᱛᱟᱵᱚᱱᱟ, ᱚᱠᱟ ᱯᱮ ᱠᱩᱥᱤᱭᱟᱜᱼᱟ᱾ ᱢᱤᱫ ᱫᱷᱟᱣ ᱜᱮ ᱱᱟᱦᱟᱜ ᱮ ᱠᱟᱹᱢᱤᱭᱟ ᱵᱚᱭᱦᱟ ᱠᱚ ᱱᱚᱣᱟ ᱠᱚᱫᱚ᱾ ᱟᱨ ᱢᱤᱫ ᱫᱷᱟᱣ ᱡᱩᱫᱤ ᱵᱷᱩᱞ ᱵᱷᱟᱞ ᱛᱮᱯᱮ ᱥᱮᱴ ᱠᱮᱜᱼᱟ, ᱟᱨ ᱱᱮᱠᱥᱴ ᱴᱟᱭᱤᱢ ᱫᱚ ᱱᱟᱦᱟᱜ ᱱᱚᱝᱠᱟ ᱜᱮ ᱤᱧ ᱞᱮᱠᱟ ᱚᱞᱟ ᱜᱮᱴ ᱯᱨᱤᱢᱤᱭᱟᱢ ᱢᱮᱱᱛᱮ ᱫᱚ᱾ ᱳᱠᱮ, ᱛᱚ ᱱᱚᱜᱼᱚ ᱱᱚᱰᱮ ᱱᱟᱦᱟᱜ ᱤᱧ ᱚᱞ ᱟᱠᱟᱫᱼᱟ ᱚᱡᱚᱭ ᱥᱚᱨᱮᱱ᱾ ᱱᱚᱜᱼᱚᱭ ᱚᱡᱚᱭ ᱥᱚᱨᱮᱱᱟᱜ ᱛᱤᱠᱤᱱᱟᱜ ᱥᱮᱨᱮᱧ ᱦᱚᱸᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱛᱚ ᱱᱚᱜᱼᱚ ᱱᱚᱝᱠᱟ ᱦᱚᱸᱯᱮ ᱠᱟᱛᱮ ᱦᱚᱸ ᱦᱮᱞᱳ ᱴᱚᱱ ᱯᱮ ᱥᱮᱴ ᱫᱟᱲᱮᱭᱟᱜᱼᱟ᱾ ᱢᱟ ᱮᱱᱠᱷᱟᱱ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱱ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱛᱮᱦᱮᱧ ᱞᱟᱹᱜᱤᱫ ᱫᱚ ᱤᱱᱟᱹᱜ ᱜᱮ᱾ ᱯᱷᱤᱨ ᱜᱟᱯᱟ ᱟᱨ ᱢᱤᱫᱴᱟᱝ ᱵᱷᱤᱰᱤᱭᱳ ᱠᱟᱛᱮ ᱦᱤᱡᱩᱜᱼᱟ᱾ ᱢᱟ ᱮᱱᱠᱷᱟᱱ ᱡᱚᱦᱟᱨ᱾